Praise the Lord, hallelujah. ᱟᱨ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱮᱧ ᱟᱛᱟᱝ ᱫᱟᱨᱟᱢᱮᱫ ᱵᱚᱱ ᱠᱟᱱᱟ᱾ ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱥᱟᱹᱨᱤᱜᱮ ᱤᱥᱚᱨᱟᱜ ᱫᱟᱭᱟ ᱫᱚ ᱟᱹᱰᱤ ᱢᱟᱨᱟᱝ ᱜᱮᱭᱟ᱾ ᱟᱨ ᱛᱤᱦᱤᱧ ᱱᱟᱣᱟ ᱠᱟᱛᱷᱟ ᱵᱟᱱᱛᱮ ᱟᱯᱮ ᱴᱷᱮᱱ ᱤᱧ ᱦᱮᱡ ᱟᱠᱟᱱᱟ, ᱠᱟᱨᱚᱱ ᱪᱮᱫᱟᱜ ᱱᱤᱭᱟᱹ ᱵᱟᱭᱵᱮᱞ ᱨᱮᱭᱟᱜ ᱠᱟᱛᱷᱟ ᱡᱤᱣᱮᱫ ᱠᱟᱛᱷᱟ ᱠᱟᱱᱟ᱾ ᱟᱨ ᱱᱚᱛᱮ, ᱟᱨ ᱡᱩᱫᱤ ᱱᱚᱣᱟ ᱪᱮᱱᱮᱞ ᱨᱮ ᱡᱟᱦᱟᱸᱭ ᱱᱟᱣᱟ ᱜᱮᱯᱮ ᱦᱮᱡ ᱟᱠᱟᱱ ᱠᱷᱟᱡ, ᱯᱨᱚᱛᱷᱚᱢ ᱵᱟᱨ ᱯᱮ ᱧᱮᱞᱮᱫ ᱠᱟᱱ ᱠᱷᱟᱡ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱚᱨᱟᱭ ᱯᱮ, ᱡᱮᱢᱚᱱ ᱫᱟᱨᱟᱭ ᱠᱟᱱ ᱫᱤᱱ ᱨᱮ ᱱᱟᱣᱟ ᱱᱟᱣᱟ ᱵᱷᱤᱰᱤᱭᱳ ᱠᱚᱯᱮ ᱧᱮᱞ ᱫᱟᱲᱮᱭᱟᱜᱼᱟ ᱟᱨ ᱠᱟᱛᱷᱟ ᱯᱮ ᱟᱸᱡᱚᱢ ᱫᱟᱲᱮᱭᱟᱜᱼᱟ᱾ ᱛᱚ ᱟᱹᱰᱤ ᱥᱟᱨᱦᱟᱣ, ᱟᱥᱚᱜ ᱠᱟᱹᱱᱟᱹᱧ ᱡᱮ ᱯᱨᱚᱵᱷᱩ ᱟᱯᱮ ᱥᱚᱸᱜᱮ ᱢᱮᱱᱟᱭᱟ ᱟᱨ ᱤᱥᱚᱨ ᱟᱯᱮ ᱟᱹᱭᱩᱨ ᱯᱮᱭᱟ᱾ ᱥᱟᱹᱨᱤᱜᱮ ᱩᱱᱤᱭᱟᱜ ᱫᱟᱭᱟ ᱫᱚ ᱟᱹᱰᱤ ᱢᱟᱨᱟᱝ ᱜᱮᱛᱟᱭᱟ᱾ ᱫᱟᱭᱟ ᱛᱮ ᱢᱮᱱᱟᱜ ᱵᱚᱱ ᱠᱟᱱᱟ, ᱢᱮᱱᱟᱜ ᱵᱚᱱᱟ ᱱᱤᱛᱚᱜ ᱱᱚᱣᱟ ᱫᱷᱟᱹᱨᱛᱤ ᱨᱮ᱾ ᱯᱨᱚᱵᱷᱩᱣᱟᱜ ᱫᱟᱭᱟ ᱵᱟᱝ ᱛᱟᱦᱮᱱ ᱠᱷᱟᱱ ᱚᱦᱚ ᱵᱚᱱ ᱛᱟᱦᱮᱸ ᱫᱟᱲᱮ ᱠᱚᱜᱼᱟ᱾ ᱛᱚ ᱫᱮᱞᱟ ᱚᱱᱟ ᱠᱟᱨᱚᱱ ᱛᱮ ᱤᱥᱚᱨᱟᱜ ᱢᱚᱱᱮ ᱜᱮᱵᱚᱱ, ᱢᱚᱱᱮ ᱡᱚᱝᱟᱜ ᱜᱮᱵᱚᱱ ᱪᱮᱠᱟᱭᱟ, ᱠᱟᱹᱢᱤᱭᱟ᱾ ᱩᱱᱤ ᱚᱠᱟᱴᱟᱜ ᱠᱷᱚᱡᱚᱜ ᱠᱟᱱ ᱚᱱᱟ ᱜᱮᱵᱚᱱ ᱠᱟᱹᱢᱤᱭᱟ᱾ ᱤᱥᱚᱨ ᱚᱠᱟᱴᱟᱜ ᱮ ᱢᱮᱱᱮᱫ ᱠᱟᱱ, ᱟᱵᱚ ᱢᱮᱛᱟ ᱵᱚᱱ ᱠᱟᱱᱟ ᱵᱚᱱ ᱟᱸᱡᱚᱢ ᱢᱟ ᱟᱨ ᱚᱱᱠᱟ ᱞᱮᱠᱟ ᱵᱚᱱ ᱪᱟᱞᱟᱜ ᱢᱟ᱾ ᱠᱟᱨᱚᱱ ᱪᱮᱫᱟᱜ ᱡᱮ ᱢᱤᱫ ᱫᱤᱱ ᱦᱤᱞᱳᱜ ᱟᱵᱚ ᱚᱱᱟ ᱫᱷᱟᱹᱨᱛᱤ, ᱱᱚᱣᱟ ᱫᱤᱥᱚᱢ ᱵᱟᱹᱜᱤ ᱦᱩᱭᱩᱜ ᱛᱟᱵᱚᱱᱟ ᱟᱨ ᱡᱚᱛᱚ ᱦᱚᱲ ᱥᱮᱨᱢᱟ ᱪᱟᱞᱟᱜ ᱦᱩᱭᱩᱜ ᱛᱟᱵᱚᱱᱟ, ᱚᱠᱟᱨᱮ ᱯᱨᱚᱵᱷᱩ ᱢᱮᱱᱟᱭᱟ᱾ ᱟᱨ ᱩᱱᱨᱮ ᱟᱭᱢᱟ ᱦᱚᱲᱟᱜ ᱦᱤᱥᱟᱹᱵ ᱠᱚ ᱦᱩᱭᱩᱜᱼᱟ, ᱵᱤᱪᱟᱹᱨ ᱦᱩᱭᱩᱜᱼᱟ᱾ ᱩᱱᱨᱮ ᱚᱠᱚᱭ ᱫᱷᱟᱹᱨᱛᱤ ᱨᱮ ᱪᱮᱫ ᱞᱮᱠᱟᱭ ᱛᱟᱦᱮᱸ ᱠᱟᱱᱟ, ᱪᱮᱫ ᱮ ᱪᱮᱠᱟ ᱞᱮᱫᱟ, ᱵᱟᱭ ᱪᱮᱠᱟ ᱞᱮᱫᱟ, ᱡᱚᱛᱚ ᱢᱤᱢᱤᱫ ᱦᱤᱥᱟᱹᱵ ᱮᱢᱚᱜ ᱦᱩᱭᱩᱜ ᱛᱟᱵᱚᱱᱟ᱾ ᱚᱱᱟ ᱠᱟᱨᱚᱱ ᱛᱮ ᱡᱮᱢᱚᱱ ᱩᱱᱨᱮ ᱤᱥᱚᱨ ᱴᱷᱮᱱ ᱡᱮᱢᱚᱱ ᱦᱤᱥᱟᱹᱵ ᱮᱢᱚᱜ ᱵᱟᱝ ᱦᱩᱭᱩᱜ ᱛᱟᱵᱚᱱ, ᱚᱱᱟ ᱠᱟᱨᱚᱱ ᱛᱮ ᱱᱤᱭᱟᱹ ᱫᱷᱟᱹᱨᱛᱤ ᱨᱮᱜᱮ ᱡᱮᱢᱚᱱ ᱢᱚᱡᱽ ᱛᱮ ᱤᱥᱚᱨ ᱨᱮᱵᱚᱱ ᱛᱟᱦᱮᱱ ᱟᱨ ᱤᱥᱚᱨ ᱵᱚᱱ ᱠᱩᱥᱤ ᱦᱚᱪᱚᱭᱮ, ᱩᱱᱤ ᱢᱚᱱᱮ ᱡᱚᱝ ᱞᱮᱠᱟ ᱛᱮᱵᱚᱱ ᱪᱟᱞᱟᱜ ᱢᱟ᱾ ᱛᱚ ᱱᱚᱰᱮ ᱵᱟᱭᱵᱮᱞ ᱮ ᱢᱮᱱᱫᱟ ᱡᱮ ᱢᱟᱛᱷᱟᱭ ᱚᱞ ᱟᱠᱟᱫ 7 ᱨᱮᱭᱟᱜ 21, 22, 23 ᱨᱮᱵᱚᱱ ᱧᱮᱞ ᱫᱟᱲᱮᱭᱟᱜ ᱠᱟᱱᱟ᱾ ᱱᱚᱰᱮ ᱵᱟᱭᱵᱮᱞ ᱮ ᱢᱮᱱᱫᱟ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱥᱮᱨᱢᱟ ᱨᱟᱡᱽ ᱛᱮᱫᱚ ᱵᱟᱠᱚ ᱵᱚᱞᱚ ᱫᱟᱲᱮᱭᱟᱜᱼᱟ᱾ ᱵᱤᱪᱠᱚᱢ ᱥᱮᱨᱢᱟ ᱨᱮ ᱢᱮᱱᱟᱭ ᱟᱹᱯᱩᱧᱟᱜ ᱢᱚᱱᱮ ᱞᱮᱠᱟ ᱥᱮᱱᱚᱜ ᱠᱟᱱ ᱠᱚᱜᱮ᱾ ᱟᱹᱰᱤ ᱦᱚᱲ ᱤᱱᱟᱹ ᱦᱤᱞᱳᱜ ᱠᱚ ᱢᱤᱛᱟᱹᱧᱟ, 'ᱮ ᱯᱨᱚᱵᱷᱩ, ᱮ ᱯᱨᱚᱵᱷᱩ, ᱟᱢ ᱧᱩᱛᱩᱢ ᱛᱮ ᱵᱷᱩᱛ ᱠᱚ ᱵᱟᱞᱮ ᱩᱰᱩᱠ ᱜᱤᱰᱤ ᱞᱮᱫ ᱠᱚᱣᱟ? ᱟᱨ ᱟᱢ ᱧᱩᱛᱩᱢ ᱛᱮ ᱟᱹᱰᱤ ᱟᱹᱰᱤ ᱫᱟᱲᱮᱭᱟᱱᱟᱜ ᱵᱟᱞᱮ ᱠᱟᱹᱢᱤ ᱞᱮᱫᱟ?' ᱩᱱᱨᱤᱧ ᱞᱟᱹᱭ ᱥᱚᱫᱚᱨ ᱟᱠᱚᱣᱟ, 'ᱟᱯᱮ ᱫᱚ ᱛᱤᱥ ᱦᱚᱸ ᱵᱟᱹᱧ ᱵᱟᱰᱟᱭ ᱞᱮᱫ ᱯᱮᱭᱟ᱾ ᱢᱮᱱ ᱤᱧ ᱠᱷᱚᱱ ᱥᱟᱦᱟᱲᱚᱜ ᱯᱮ, ᱟᱯᱮ ᱵᱮᱫᱷᱚᱨᱚᱢ ᱠᱟᱹᱢᱤ ᱠᱚᱫᱚ᱾'" ᱥᱟᱹᱨᱤᱜᱮ ᱩᱱᱨᱮ ᱟᱭᱢᱟ ᱦᱚᱲ ᱠᱚ ᱦᱚᱦᱚᱭᱟ, ᱛᱤᱱᱨᱮ ᱵᱤᱪᱟᱹᱨ ᱦᱩᱭᱩᱜᱼᱟ, ᱟᱨ ᱩᱱᱨᱮ ᱟᱭᱢᱟ ᱦᱚᱲ ᱠᱚ, "ᱦᱮ ᱯᱨᱚᱵᱷᱩ, ᱮ ᱯᱨᱚᱵᱷᱩ" ᱠᱚ ᱦᱚᱦᱚᱭᱟ ᱱᱟᱦᱟᱜ, "ᱮ ᱯᱨᱚᱵᱷᱩ" ᱦᱚᱦᱚᱭᱟ᱾ ᱠᱤᱱᱛᱩ ᱡᱚᱛᱚ ᱦᱚᱲ ᱡᱮ ᱯᱨᱚᱵᱷᱩ, ᱯᱨᱚᱵᱷᱩ ᱠᱚ ᱦᱚᱦᱚᱭ ᱟᱨ ᱡᱚᱛᱚ ᱦᱚᱲ ᱡᱮ ᱥᱮᱨᱢᱟ ᱠᱚ ᱪᱟᱞᱟᱜᱼᱟ, ᱚᱱᱠᱟ ᱠᱟᱛᱷᱟ ᱵᱟᱝ ᱠᱟᱱᱟ᱾ ᱢᱮᱱᱠᱷᱟᱱ ᱩᱱᱤ ᱜᱮ ᱪᱟᱞᱟᱜᱼᱟ, ᱚᱠᱚᱭ ᱥᱮᱨᱢᱟ ᱨᱮ ᱢᱮᱱᱟᱜ ᱟᱯᱩᱧᱟᱜ ᱵᱟᱵᱟᱣᱟᱜ, ᱤᱥᱥᱚᱨ ᱵᱟᱵᱟᱣᱟᱜ ᱠᱟᱛᱷᱟᱭ ᱟᱸᱡᱚᱢ, ᱩᱱᱤ ᱜᱮ ᱥᱮᱨᱢᱟ ᱫᱚ ᱪᱟᱞᱟᱜᱼᱟ᱾ ᱱᱚᱣᱟ ᱫᱷᱟᱹᱨᱛᱤ ᱨᱮ ᱱᱤᱛᱚᱜ ᱟᱭᱢᱟ ᱦᱚᱲ ᱠᱚ ᱦᱚᱦᱚ ᱠᱟᱱᱟ, "ᱤᱥᱥᱚᱨ, ᱤᱥᱥᱚᱨ, ᱯᱨᱚᱵᱷᱩ" ᱠᱚ ᱦᱚᱦᱚ ᱠᱟᱱᱟ, ᱠᱤᱱᱛᱩ ᱢᱚᱱ ᱫᱚ ᱯᱨᱚᱵᱷᱩ ᱠᱷᱚᱱ ᱯᱷᱟᱨᱟᱠ ᱜᱮ ᱛᱟᱠᱚᱣᱟ᱾ ᱢᱚᱱ ᱫᱚ ᱤᱥᱥᱚᱨ ᱠᱷᱚᱱ ᱥᱟᱺᱜᱤᱧ ᱨᱮ ᱢᱮᱱᱟᱜᱼᱟ ᱟᱨ ᱤᱥᱥᱚᱨ ᱠᱚ ᱦᱚᱦᱚᱣᱟᱭ ᱠᱟᱱᱟ᱾ ᱛᱚ ᱱᱤᱛᱚᱜ ᱡᱩᱫᱤ ᱢᱚᱱ ᱡᱩᱫᱤ ᱥᱟᱺᱜᱤᱧ ᱨᱮ ᱢᱮᱱᱟᱜᱼᱟ, ᱚᱠᱚᱱ ᱦᱚᱲ ᱫᱮᱠᱷᱞᱟᱜ ᱞᱟᱹᱜᱤᱫ, ᱦᱚᱲ ᱴᱷᱮᱱ ᱧᱮᱞ ᱦᱚᱪᱚ ᱞᱟᱹᱜᱤᱫ, "ᱧᱮᱞ ᱢᱮ, ᱤᱥᱥᱚᱨᱤᱧ ᱥᱮᱵᱟᱭ ᱠᱟᱱᱟ, ᱱᱚᱜᱼᱚᱭ ᱤᱥᱥᱚᱨᱤᱧ ᱦᱚᱦᱚᱭᱮᱫᱟ", ᱜᱤᱨᱡᱟᱹ ᱪᱟᱞᱟᱜ ᱥᱚᱢᱚᱭ ᱠᱚ ᱨᱟᱜ ᱟᱠᱚ, ᱤᱠᱷᱲᱩᱢᱚᱜ ᱠᱚ, ᱦᱚᱲ ᱴᱷᱮᱱ ᱧᱮᱞᱚᱜ ᱞᱟᱹᱜᱤᱫ, ᱡᱩᱫᱤ ᱦᱚᱲ ᱴᱷᱮᱱ ᱧᱮᱞᱚᱜ ᱞᱟᱹᱜᱤᱫ ᱠᱟᱱ ᱠᱷᱟᱡ, ᱛᱚ ᱤᱥᱥᱚᱨ ᱚᱱᱟ ᱯᱨᱟᱨᱛᱷᱱᱟ ᱠᱚᱭ ᱡᱚᱝ ᱵᱟᱭ ᱟᱸᱡᱚᱢᱟ᱾ ᱟᱨ ᱡᱩᱫᱤ ᱥᱟᱹᱨᱤᱜᱮ ᱤᱥᱥᱚᱨ ᱫᱩᱞᱟᱹᱲ ᱫᱮ ᱠᱟᱱ ᱠᱷᱟᱡ, ᱦᱚᱲ ᱠᱩᱥᱤ ᱦᱚᱪᱚ ᱞᱟᱹᱜᱤᱫ ᱜᱤᱨᱡᱟᱹ ᱵᱟᱭ ᱪᱟᱞᱟᱜ ᱠᱟᱱᱟ, ᱥᱮ ᱦᱚᱲ ᱴᱷᱮᱱ ᱫᱮᱠᱷᱞᱟᱜ ᱞᱟᱹᱜᱤᱫ ᱵᱟᱭ ᱪᱟᱞᱟᱜ ᱠᱟᱱᱟ, ᱢᱟᱛᱨᱚ ᱤᱥᱥᱚᱨ ᱠᱩᱥᱤᱭᱟᱭ ᱠᱟᱱᱟ, ᱩᱱᱤ ᱥᱮᱣᱟ ᱞᱟᱹᱜᱤᱫ ᱡᱩᱫᱤ ᱪᱟᱞᱟᱜ ᱠᱟᱱ ᱠᱷᱟᱡ, ᱟᱨ ᱥᱟᱹᱨᱤᱜᱮ ᱩᱱᱤ ᱴᱷᱮᱱ ᱤᱠᱷᱲᱩᱢᱚᱜ ᱠᱟᱱ ᱠᱷᱟᱡ, ᱨᱟᱜ ᱠᱟᱛᱮ ᱠᱚᱭ ᱠᱟᱱ ᱠᱷᱟᱡ, ᱦᱚᱲ ᱴᱷᱮᱱ ᱧᱮᱞᱚᱜ ᱞᱟᱹᱜᱤᱫ ᱫᱚ ᱵᱟᱝ, ᱢᱮᱱᱠᱷᱟᱱ ᱢᱚᱱ ᱠᱷᱚᱱ, ᱢᱚᱱ ᱛᱮ ᱤᱥᱥᱚᱨ ᱴᱷᱮᱱ ᱯᱨᱟᱨᱛᱷᱱᱟ ᱠᱟᱱ ᱠᱷᱟᱡ, ᱛᱚ ᱤᱥᱥᱚᱨ ᱩᱱᱤᱭᱟᱜ ᱠᱟᱛᱷᱟ ᱫᱚᱭ ᱟᱸᱡᱚᱢ ᱛᱟᱭᱟ, ᱠᱚᱭ ᱡᱚᱝ᱾ ᱠᱟᱨᱚᱱ ᱤᱥᱥᱚᱨ ᱫᱚ ᱢᱚᱱ ᱧᱮᱞ ᱤᱥᱥᱚᱨ ᱠᱟᱱᱟ, ᱚᱱᱛᱚᱨ ᱮ ᱧᱮᱞᱮᱫ ᱠᱟᱱ ᱛᱟᱵᱚᱱᱟ, ᱵᱟᱨᱦᱮ ᱨᱮᱭᱟᱜ ᱫᱚ ᱵᱟᱭ ᱧᱮᱞᱮᱫ ᱠᱟᱱᱟ᱾ ᱛᱚ ᱩᱱᱨᱮ ᱢᱮᱱᱫᱟ, ᱟᱭᱢᱟ ᱦᱚᱲ ᱠᱚ ᱦᱚᱦᱚᱭᱟ, ᱢᱮᱱᱠᱷᱟᱱ ᱚᱠᱚᱭ ᱤᱥᱥᱚᱨ ᱵᱟᱵᱟᱣᱟᱜ ᱠᱟᱛᱷᱟ ᱠᱚ ᱟᱸᱡᱚᱢᱮᱫ ᱠᱟᱱ, ᱚᱱᱟ ᱞᱮᱠᱟ ᱠᱚ ᱪᱟᱞᱟᱜ ᱠᱟᱱ, ᱦᱩᱠᱩᱢ ᱠᱚ ᱵᱟᱛᱟᱣᱮᱫ ᱠᱟᱱ, ᱩᱱᱠᱩ ᱜᱮ ᱥᱮᱨᱢᱟ ᱠᱚ ᱪᱟᱞᱟᱜᱼᱟ᱾ ᱟᱹᱰᱤ ᱦᱚᱲ ᱮᱱᱦᱤᱞᱳᱜ ᱠᱚ ᱢᱮᱱᱟ ᱱᱟᱦᱟᱜ, ᱛᱟᱭᱚᱢ ᱛᱮᱠᱚ ᱨᱚᱲ ᱟᱠᱚ, ᱢᱮᱱᱟᱠᱚ ᱱᱟ, "ᱮ ᱯᱨᱚᱵᱷᱩ, ᱮ ᱯᱨᱚᱵᱷᱩ, ᱟᱢ ᱧᱩᱛᱩᱢ ᱛᱮ ᱪᱮ ᱦᱟᱦᱟᱲᱟ ᱦᱟᱦᱟᱲᱟ ᱵᱟᱞᱮ ᱠᱟᱹᱢᱤ ᱞᱮᱫᱟ? ᱟᱨ ᱥᱟᱭᱛᱟᱱ ᱠᱚ ᱵᱟᱹᱲᱤᱡ ᱡᱤᱣᱤ ᱠᱚ ᱵᱟᱞᱮ ᱩᱰᱩᱠ ᱜᱤᱰᱤ ᱞᱮᱫ ᱠᱚᱣᱟ? ᱟᱨ ᱟᱹᱰᱤ ᱟᱹᱰᱤ ᱫᱟᱲᱮᱭᱟᱱᱟᱜ ᱵᱟᱞᱮ ᱠᱟᱹᱢᱤ ᱞᱮᱫᱟ?" ᱩᱱ ᱨᱮᱠᱚ ᱡᱚᱛᱚ ᱦᱚᱲ ᱠᱚ ᱨᱚᱲᱟ ᱱᱟᱦᱟᱜ, ᱟᱭᱢᱟ ᱦᱚᱲ ᱮᱵᱷᱮᱱᱡᱮᱞᱤᱥᱴ ᱠᱚ ᱢᱮᱱᱟᱜ ᱠᱚᱣᱟ, ᱯᱟᱥᱴᱚᱨ ᱠᱚ ᱢᱮᱱᱟᱜ ᱠᱚᱣᱟ, ᱥᱮ ᱟᱭᱢᱟ ᱮᱴᱟᱜ ᱮᱴᱟᱜ ᱦᱚᱲ ᱢᱮᱱᱟᱜ ᱠᱚᱣᱟ, ᱟᱭᱢᱟ ᱦᱚᱲ ᱩᱱᱠᱩ ᱠᱚ ᱢᱮᱱᱟ ᱠᱚ ᱱᱟᱦᱟᱜ, "ᱵᱟᱞᱮ ᱠᱟᱹᱢᱤ ᱞᱮᱫᱟ ᱦᱟᱦᱟᱲᱟ ᱦᱟᱦᱟᱲᱟ ᱫᱚ?" ᱛᱚ ᱩᱱᱨᱮᱧ ᱞᱟᱹᱭ ᱥᱚᱫᱚᱨ ᱟᱠᱚᱣᱟ ᱡᱮ ᱪᱮᱫ ᱮ ᱢᱮᱛᱟ ᱠᱚᱣᱟ, "ᱟᱯᱮ ᱫᱚ ᱛᱤᱥ ᱦᱚᱸ ᱵᱟᱹᱧ ᱵᱟᱲᱟᱭ ᱟᱠᱟᱫ ᱯᱮᱭᱟ, ᱵᱟᱹᱧ ᱩᱨᱩᱢ ᱟᱠᱟᱫ ᱯᱮᱭᱟ᱾ ᱤᱧ ᱠᱷᱚᱱ ᱥᱟᱦᱟᱲᱚᱜ ᱯᱮ, ᱟᱯᱮ ᱵᱮᱫᱷᱚᱨᱚᱢ ᱠᱟᱹᱢᱤ ᱠᱚᱫᱚ ᱤᱧ ᱠᱷᱚᱱ ᱚᱪᱚᱜ᱾" ᱠᱟᱨᱚᱱ ᱪᱮᱫᱟᱜ? ᱟᱭᱢᱟ ᱦᱚᱲ ᱠᱩᱥᱛᱚ, ᱦᱤᱞᱤᱝ, ᱢᱤᱨᱟᱠᱩᱞ ᱫᱚᱠᱚ, ᱠᱤᱱᱛᱩ ᱟᱠᱚᱣᱟᱜ ᱥᱚᱱᱢᱟᱱ ᱧᱟᱢ ᱞᱟᱹᱜᱤᱫ ᱛᱮ, ᱟᱠᱚᱣᱟᱜ ᱧᱩᱛᱩᱢ ᱢᱟᱨᱟᱝ ᱞᱟᱹᱜᱤᱫ ᱛᱮ, ᱟᱨ ᱟᱠᱚᱣᱟᱜ ᱚᱠᱚᱞ ᱟᱠᱚ ᱞᱟᱹᱜᱤᱫ ᱠᱚ ᱦᱩᱫᱤᱥᱚᱜ ᱠᱟᱱᱟ᱾ ᱛᱚ ᱚᱱᱟ ᱠᱟᱨᱚᱱ ᱛᱮ, ᱚᱱᱟᱛᱮ ᱵᱚᱭᱦᱟ ᱢᱤᱥᱨᱟ ᱠᱚ, ᱚᱱᱟ ᱵᱷᱚᱨᱫᱟᱱ ᱠᱚᱫᱚ ᱥᱟᱱᱟᱢᱟᱜ ᱫᱚ ᱤᱥᱥᱚᱨ ᱜᱮ ᱮᱢ ᱟᱠᱟᱫ ᱵᱚᱱᱟ᱾ ᱟᱵᱚ ᱫᱚ ᱱᱚᱣᱟ ᱫᱚ ᱯᱨᱚᱵᱷᱩ ᱜᱮ ᱢᱚᱦᱤᱢᱟ ᱮᱢᱟᱭ ᱦᱩᱭᱩᱜ ᱛᱟᱵᱚᱱᱟ᱾ ᱚᱱᱟᱛᱮ ᱠᱟᱹᱴᱤᱡᱚᱜ ᱦᱩᱭᱩᱜᱼᱟ ᱤᱥᱥᱚᱨ ᱴᱷᱮᱱ, ᱮᱠᱫᱚᱢ ᱱᱤᱫᱷᱟᱹᱱᱚᱜ ᱦᱩᱭᱩᱜᱼᱟ, ᱩᱱᱤ ᱴᱷᱮᱱ ᱤᱠᱷᱲᱩᱢᱚᱜ ᱦᱩᱭᱩᱜᱼᱟ, ᱠᱟᱨᱚᱱ ᱩᱱᱤ ᱧᱩᱛᱩᱢ ᱜᱮᱵᱚᱱ ᱟᱵᱚ ᱵᱚᱱ ᱢᱟᱨᱟᱝᱟ ᱟᱨ ᱤᱥᱥᱚᱨᱮ ᱞᱟᱦᱟ ᱵᱚᱱᱟ᱾ ᱥᱟᱹᱨᱤᱜᱮ ᱚᱱᱟ ᱠᱟᱱ, ᱱᱚᱣᱟ ᱵᱟᱭᱵᱮᱞ ᱠᱟᱛᱷᱟ ᱵᱚᱱ ᱟᱸᱡᱚᱢ ᱠᱮᱫ, ᱚᱱᱟ ᱥᱟᱹᱨᱤ ᱠᱟᱛᱷᱟ ᱠᱟᱱᱟ ᱵᱚᱭᱦᱟ ᱢᱤᱥᱨᱟ ᱠᱚ᱾ ᱚᱱᱟ ᱠᱟᱨᱚᱱ ᱟᱞᱚᱵᱚᱱ ᱜᱷᱚᱢᱚᱱᱰᱚᱜᱼᱟ, ᱢᱚᱱ ᱨᱮ ᱜᱷᱚᱢᱚᱱᱰ ᱟᱞᱚᱵᱚᱱ ᱦᱮᱡ ᱦᱚᱪᱚᱣᱟᱜᱼᱟ, ᱡᱮᱢᱚᱱ ᱢᱟᱹᱦᱤᱨᱚᱜ ᱟᱵᱚᱱ ᱟᱨ ᱤᱥᱥᱚᱨ ᱴᱷᱮᱱ ᱵᱚᱱ ᱡᱤᱢᱟᱹᱜᱼᱟ᱾ ᱟᱨ ᱛᱤᱦᱤᱧ ᱢᱮᱱᱟᱜ ᱵᱚᱱᱟ ᱩᱱᱤ ᱫᱟᱭᱟ ᱠᱟᱨᱚᱱ ᱛᱮ, ᱟᱨ ᱩᱱᱤ ᱧᱩᱛᱩᱢ ᱜᱮᱵᱚᱱ ᱟᱵᱚ ᱵᱚᱱ ᱢᱟᱨᱟᱝ ᱛᱟᱭᱟ᱾ ᱥᱳ ᱟᱹᱰᱤ ᱥᱟᱨᱦᱟᱣ ᱱᱤᱭᱟᱹ ᱥᱚᱢᱚᱭ ᱱᱤᱭᱟᱹ ᱤᱥᱚᱨ ᱠᱟᱛᱷᱟ ᱟᱸᱡᱚᱢ ᱠᱟᱨᱚᱱ ᱛᱮ, ᱟᱨ ᱯᱨᱚᱵᱷᱩ ᱟᱯᱮ ᱵᱷᱚᱨ ᱟᱯᱮ ᱢᱟ᱾ ᱟᱨᱦᱚᱸ ᱛᱮᱦᱮᱧ ᱡᱩᱫᱤ ᱡᱟᱦᱟᱸᱭ ᱱᱚᱣᱟ ᱪᱮᱱᱮᱞ ᱱᱟᱣᱟ ᱜᱮᱯᱮ ᱦᱮᱡ ᱠᱟᱱ ᱠᱷᱟᱡ, ᱥᱟᱵᱥᱠᱨᱟᱭᱤᱵ ᱛᱚᱨᱟᱭ ᱯᱮ, ᱟᱨ ᱯᱨᱚᱵᱷᱩ ᱟᱯᱮ ᱵᱷᱚᱨ ᱟᱯᱮᱭᱟ᱾ ᱛᱚ ᱦᱤᱡᱩᱜᱼᱟ ᱫᱤᱱ ᱨᱮ ᱟᱨ ᱱᱟᱣᱟ ᱠᱟᱛᱷᱟ ᱛᱤᱧ ᱟᱨᱦᱚᱸᱧ ᱦᱤᱡᱩᱜᱼᱟ᱾ ᱢᱟ ᱛᱚ ᱛᱮᱦᱮᱧ ᱱᱚᱰᱮ ᱠᱟᱛᱷᱟ ᱫᱚ ᱱᱚᱰᱮ ᱜᱤᱧ ᱢᱩᱪᱟᱹᱫ ᱫᱟ᱾ ᱤᱥᱚᱨ ᱵᱷᱚᱨ ᱟᱯᱮ ᱢᱟ᱾